ᱠᱚ ᱛᱤᱦᱤᱧ ᱫᱚ ᱟᱹᱰᱤ ᱠᱟᱡᱟᱠ ᱠᱚ ᱞᱚᱦᱚᱫ ᱮᱱᱟ, ᱟᱹᱰᱤ ᱨᱟᱸᱜᱟᱣ ᱫᱟᱜ ᱠᱮᱫᱟ ᱟᱞᱮ ᱥᱮᱫ᱾ ᱟᱨ ᱞᱚᱦᱚᱫ ᱪᱟᱵᱟᱭᱮᱱᱟᱹᱧ ᱱᱚᱜᱼᱚᱭ, ᱧᱮᱞ ᱮᱫᱟ, ᱯᱩᱨᱟᱹᱧ ᱞᱚᱦᱚᱫ ᱮᱱᱟ᱾ ᱟᱨ ᱱᱚᱛᱮ ᱟᱞᱮ ᱱᱚᱜᱼᱚᱭ ᱯᱮ ᱧᱮᱞ ᱮᱫᱟ, ᱟᱹᱰᱤ ᱠᱟᱹᱴᱤᱡ ᱜᱮ ᱢᱟᱱᱮ ᱫᱟᱜ ᱠᱟᱫᱟ᱾ ᱟᱫᱚ ᱱᱚᱜᱼᱚᱭ ᱵᱚᱱ ᱧᱮᱞ ᱮᱫᱟ ᱫᱟᱜ, ᱟᱨ ᱛᱤᱦᱤᱧ ᱫᱚ ᱯᱟᱥᱮᱡ ᱵᱟᱭ ᱟᱹᱥᱩᱲᱟ᱾ ᱚᱱᱠᱟ ᱜᱤᱧ ᱪᱟᱞᱟᱣ ᱞᱮᱱᱟ, ᱯᱩᱨᱟᱹᱧ ᱞᱚᱦᱚᱫ ᱪᱟᱵᱟ ᱦᱮᱡ ᱮᱱᱟ᱾ ᱦᱚᱞᱟ ᱢᱟᱦᱫᱮᱨ ᱢᱟ ᱟᱹᱰᱤ ᱠᱟᱡᱟᱠ ᱥᱤᱛᱩᱝ, ᱟᱨ ᱛᱤᱦᱤᱧ ᱢᱟ ᱟᱹᱰᱤ ᱛᱟᱹᱯᱤᱥ ᱫᱟᱜ᱾ ᱟᱫᱚ ᱪᱮᱫ ᱮᱢ ᱢᱮᱱᱟ, ᱛᱤᱦᱤᱧ ᱜᱮ ᱱᱮᱥ ᱵᱚᱪᱷᱚᱨ ᱨᱮᱭᱟᱜ ᱫᱚ ᱯᱨᱚᱛᱷᱚᱢᱤᱧ ᱞᱚᱦᱚᱫᱚᱜ ᱠᱟᱱᱟ᱾ ᱟᱹᱰᱤ ᱛᱟᱹᱯᱤᱥ ᱜᱮ ᱫᱟᱜ ᱫᱟ, ᱟᱭᱳ, ᱟᱹᱰᱤ ᱛᱟᱹᱯᱤᱥ ᱜᱮ ᱫᱟᱜ ᱫᱚ ᱦᱤᱡᱩᱜ ᱠᱟᱱᱟ ᱨᱮ, ᱱᱤᱭᱟᱹ ᱥᱤᱧ ᱫᱚ᱾ ᱰᱟᱦᱟᱨ ᱠᱚᱨᱮ ᱯᱩᱨᱟᱹ ᱟᱹᱛᱩᱜ ᱠᱟᱱᱟ᱾ ᱱᱚᱜᱼᱚᱭ ᱰᱟᱦᱟᱨ ᱨᱮᱜᱮ ᱟᱹᱰᱤ ᱟᱸᱴ ᱟᱹᱛᱩᱭᱮᱱᱟ ᱫᱟᱜ ᱦᱚᱸ᱾ ᱟᱞᱮᱭᱟᱜ ᱰᱟᱦᱟᱨ ᱨᱮᱜᱮ ᱦᱚᱸᱜᱼᱚᱭ ᱧᱮᱞ ᱯᱮ ᱪᱮᱫ ᱞᱮᱠᱟ ᱫᱟᱜ ᱟᱹᱛᱩᱜ ᱠᱟᱱᱟ᱾ ᱵᱟᱯ ᱨᱮ ᱵᱟᱯ᱾ ᱛᱚ ᱚᱱᱮ ᱩᱱᱟᱹᱜ ᱫᱤᱱᱮ ᱥᱤᱛᱩᱝ ᱠᱮᱫ, ᱚᱱᱟ ᱨᱮᱭᱟᱜ ᱛᱤᱦᱤᱧ ᱫᱚᱭ ᱮᱢᱟᱣᱟᱫᱟ ᱢᱟᱱᱮ᱾ ᱟᱨ ᱱᱟᱛᱮ ᱦᱚᱸᱜᱼᱚᱭ ᱫᱟᱜ᱾